ᱱᱚᱜᱼᱚ ᱱᱟ ᱢᱤᱫᱴᱤᱡ ᱡᱚᱱᱛᱨᱚ ᱟᱹᱜᱩ ᱦᱩᱭ ᱠᱟᱱᱟ᱾ ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱠᱟᱱᱟ 23 ᱛᱟᱹᱨᱤᱠᱷ ᱟᱨ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱨᱮᱱᱟᱜ 7:30 ᱵᱟᱡᱮ᱾ ᱦᱮᱸ, ᱟᱨ ᱛᱮᱦᱮᱧᱟᱜ ᱵᱷᱤᱰᱤᱭᱳ ᱫᱚ ᱱᱚᱰᱮ ᱠᱷᱚᱱ ᱜᱮ ᱥᱴᱟᱨᱴᱚᱜ ᱠᱟᱱᱟ᱾ ᱛᱚ ᱪᱚᱞᱚ ᱵᱷᱤᱰᱤᱭᱳ ᱢᱟᱲᱟᱝ ᱥᱮᱫ ᱧᱮᱞ ᱛᱟᱵᱚᱱ ᱯᱮ, ᱛᱮᱦᱮᱧ ᱪᱮᱫ ᱠᱚ ᱪᱤᱠᱟᱹ ᱦᱩᱭᱩᱜ ᱠᱟᱱᱟ᱾ ᱟᱨ ᱱᱤᱛᱚᱜ ᱫᱚ ᱱᱚᱜᱼᱚᱭ ᱵᱟᱲᱜᱮ ᱥᱮᱫ ᱨᱮ ᱦᱟᱸᱜ ᱢᱤᱱᱟᱹᱧᱟ, ᱛᱚ ᱱᱚᱛᱮ ᱠᱷᱚᱱ ᱜᱮ ᱦᱟᱸᱜ ᱵᱷᱤᱰᱤᱭᱳ ᱥᱴᱟᱨᱴ ᱦᱩᱭᱩᱜ ᱠᱟᱱᱟ᱾ ᱥᱤᱠᱲᱤᱡ ᱠᱚ ᱜᱮᱜᱮᱨ ᱠᱟᱱᱟ ᱟᱹᱰᱤ ᱡᱳᱨ, ᱱᱚᱛᱮ ᱞᱟᱴᱟ ᱥᱮᱫ ᱨᱮ ᱢᱤᱱᱟᱹᱧᱟ, ᱛᱚ ᱱᱚᱛᱮ ᱯᱩᱨᱟᱹ ᱞᱟᱴᱟ ᱜᱮᱭᱟ᱾ ᱟᱨ ᱛᱮᱦᱮᱧ ᱫᱚ ᱤᱱᱠᱟᱹ ᱯᱷᱟᱫᱟ ᱧᱚᱜ ᱠᱟᱜᱼᱟᱭ ᱦᱟᱸᱜ, ᱨᱤᱢᱤᱞ ᱫᱚ ᱨᱤᱢᱤᱞ ᱠᱟᱜ ᱜᱮᱭᱟ, ᱱᱤᱛᱚᱜ ᱫᱚ ᱫᱟᱜ ᱫᱚ ᱟᱹᱣᱨᱤ ᱡᱚᱨᱚᱭᱟ ᱦᱟᱸᱜ᱾ ᱟᱨ ᱪᱚᱞᱚ ᱛᱚᱵᱮ ᱚᱲᱟᱜ ᱥᱮᱱ ᱪᱟᱞᱟᱣ ᱦᱩᱭ ᱞᱮᱱ ᱜᱮ, ᱪᱮᱫ ᱠᱚᱠᱚ ᱪᱤᱠᱟᱹᱭᱮᱫᱼᱟ ᱚᱲᱟᱜ ᱥᱮᱱ ᱨᱮ ᱦᱟᱸᱜ᱾ ᱱᱚᱛᱮ ᱨᱮ ᱤᱧ ᱟᱭᱳ ᱫᱚ ᱪᱷᱩᱴᱟᱹᱣ ᱟᱠᱟᱱ ᱛᱟᱞᱮᱭᱟ, ᱩᱫ ᱥᱟᱞᱟᱭᱮᱫᱼᱟᱭ, ᱟᱹᱨᱩᱵᱮᱜᱼᱟᱭ᱾ ᱛᱮᱦᱮᱧ ᱫᱚ ᱤᱧ ᱵᱟᱵᱟ ᱟᱹᱰᱤ ᱰᱷᱮᱨ ᱩᱫ ᱮ ᱦᱟᱞᱟᱝ ᱟᱹᱜᱩ ᱠᱟᱜᱼᱟ, ᱯᱟᱴᱠᱟ ᱩᱫ᱾ ᱛᱮᱦᱮᱧ ᱫᱚ ᱥᱮᱛᱟᱜ ᱨᱮᱜᱮ ᱩᱫ ᱞᱮ ᱩᱛᱩᱭᱟ ᱦᱟᱸᱜ᱾ ᱯᱟᱴᱠᱟ ᱩᱫ ᱠᱚ ᱦᱚᱲ ᱠᱚ ᱡᱚᱢ ᱥᱮ ᱵᱟᱝ? ᱦᱮᱸ? ᱯᱟᱴᱠᱟ ᱩᱫ ᱫᱚ ᱡᱚᱛᱚ ᱦᱚᱲ ᱠᱚ ᱡᱚᱢ ᱫᱚ᱾ ᱯᱟᱴᱠᱟ ᱩᱫ ᱵᱟᱯᱮ ᱡᱚᱢ ᱛᱮ? ᱤᱧ ᱟᱭᱳ ᱞᱟᱹᱭᱟ ᱯᱟᱴᱠᱟ ᱩᱫ ᱠᱚ ᱡᱚᱢᱟ ᱥᱮ ᱵᱟᱝ, ᱟᱞᱮ ᱫᱮᱠᱷᱟ ᱵᱟᱲᱟᱭᱮᱫᱼᱟ᱾ ᱯᱟᱴᱠᱟ ᱩᱫ ᱫᱚ ᱡᱚᱛᱚ ᱦᱚᱲ ᱠᱚ ᱵᱟᱲᱟᱭ ᱜᱮᱭᱟ, ᱟᱵᱚ ᱥᱟᱱᱛᱟᱲ ᱦᱚᱲ ᱫᱚᱠᱚ ᱵᱟᱲᱟᱭ ᱜᱮᱭᱟ ᱵᱤᱨ ᱨᱮ ᱪᱮᱫ ᱩᱫ ᱧᱟᱢᱚᱜᱼᱟ ᱢᱮᱱᱛᱮ᱾ ᱵᱟᱠᱚ ᱵᱟᱲᱟᱭ ᱛᱮ? ᱵᱟᱲᱟᱭ ᱜᱮᱭᱟ ᱯᱮ, ᱡᱩᱫᱤ ᱯᱮ ᱵᱟᱲᱟᱭ ᱠᱷᱟᱱ ᱫᱚ ᱞᱟᱹᱭ ᱯᱮ ᱠᱚᱢᱮᱱᱴ ᱛᱮ᱾ ᱤᱧ ᱟᱭᱳ ᱞᱟᱹᱭᱟ ᱯᱟᱞᱮ ᱵᱟᱠᱚ ᱡᱚᱢᱟ, ᱞᱟᱹᱭᱟ ᱫᱮᱠᱷᱟ ᱵᱟᱲᱟᱭᱮᱫ ᱟᱢ ᱞᱟᱹᱭᱟ᱾ ᱛᱚ ᱚᱱᱟ ᱫᱚᱠᱚ ᱡᱚᱢ ᱜᱮᱭᱟ, ᱥᱟᱱᱛᱟᱲ ᱦᱚᱲ ᱫᱚ ᱡᱚᱛᱚ ᱦᱚᱲ ᱠᱚ ᱵᱟᱲᱟᱭᱟ ᱯᱟᱴᱠᱟ ᱩᱫ ᱪᱮᱫ ᱠᱟᱱᱟ ᱢᱮᱱᱛᱮ᱾ ᱱᱚᱛᱮ ᱨᱮ ᱯᱩᱨᱟᱹ ᱪᱷᱩᱴᱟᱹᱣ ᱟᱠᱟᱱᱟᱭ ᱟᱹᱰᱤ ᱰᱷᱮᱨ᱾ ᱥᱮᱛᱟᱜ ᱨᱮ ᱵᱟᱵᱟᱭ ᱪᱟᱞᱟᱣ ᱞᱮᱱᱟ ᱵᱤᱨ, ᱟᱹᱰᱤ ᱜᱟᱱᱮ ᱦᱟᱞᱟᱝ ᱟᱹᱜᱩ ᱠᱟᱜᱼᱟ᱾ ᱟᱨ ᱱᱚᱛᱮ ᱨᱮ ᱱᱚᱜᱼᱚᱭ ᱪᱷᱩᱴᱟᱹᱣ ᱟᱠᱟᱱᱟᱭ, ᱱᱩᱭ ᱫᱚ ᱥᱟᱥᱟᱝ ᱮ ᱨᱤᱫᱮᱫ ᱛᱟᱞᱮᱭᱟ ᱱᱚᱛᱮ ᱨᱮ᱾ ᱟᱨ ᱱᱩᱭ ᱫᱚ ᱱᱚᱛᱮ ᱨᱮ ᱩᱛᱩᱭ ᱪᱚᱸᱫᱟᱭᱮᱫᱼᱟ᱾ ᱡᱚᱛᱚ ᱦᱚᱲ ᱠᱚ ᱞᱟᱭᱤᱱ ᱟᱠᱟᱱᱟ ᱱᱚᱛᱮ ᱨᱮ᱾ ᱱᱚᱛᱮ ᱨᱮ ᱩᱛᱩᱭ ᱪᱚᱸᱫᱟᱭᱮᱫᱼᱟ, ᱱᱩᱭ ᱱᱚᱛᱮ ᱨᱮ ᱥᱟᱥᱟᱝ ᱮ ᱨᱤᱫᱮᱜᱼᱟ, ᱟᱨ ᱱᱚᱛᱮ ᱨᱮᱫᱚ ᱤᱧ ᱟᱭᱳ ᱫᱚ ᱩᱫ ᱮ ᱟᱹᱨᱩᱵᱮᱜᱼᱟ᱾ ᱡᱚᱛᱚ ᱦᱚᱲ ᱦᱚᱲᱚ ᱦᱚᱲᱚ ᱠᱚ ᱠᱟᱹᱢᱤ ᱡᱚᱝ ᱠᱟᱱᱟ᱾ ᱛᱚ ᱛᱮᱦᱮᱧ ᱫᱚ ᱦᱟᱸᱜ ᱵᱟᱹᱫᱽ ᱞᱮ ᱪᱟᱞᱟᱜ ᱞᱟᱹᱜᱤᱫ ᱦᱟᱸᱜ, ᱛᱮᱦᱮᱧ ᱠᱷᱚᱱᱟᱜ ᱵᱟᱹᱫᱽ ᱠᱟᱹᱢᱤ ᱞᱮ ᱥᱴᱟᱨᱴ ᱞᱟᱹᱜᱤᱫ ᱦᱟᱸᱜ᱾ ᱛᱚ ᱥᱤ ᱦᱚᱸ ᱟᱹᱣᱨᱤ ᱞᱮ ᱥᱤᱭᱟ, ᱚᱱᱟ ᱡᱟᱦᱟᱸ ᱱᱟᱹᱲᱤ ᱠᱚ ᱢᱮᱱᱟᱜᱼᱟ ᱥᱮ, ᱚᱱᱟ ᱠᱚᱞᱮ ᱥᱟᱯᱷᱟ ᱦᱚᱴᱚ ᱠᱟᱜᱼᱟ᱾ ᱤᱱᱟᱹ ᱯᱚᱨᱮ ᱛᱮᱦᱮᱧ ᱦᱟᱸᱜ, ᱛᱮᱦᱮᱧ ᱥᱮ ᱜᱟᱯᱟ ᱦᱟᱸᱜ ᱥᱤᱜᱼᱟ ᱦᱟᱸᱜ᱾ ᱛᱚ ᱚᱱᱟ ᱵᱟᱝ ᱥᱟᱯᱷᱟ ᱞᱮᱠᱷᱟᱱ ᱚᱱᱟ ᱴᱨᱟᱠᱴᱟᱨ ᱨᱮ ᱡᱷᱟᱹᱞᱤᱜᱼᱟ ᱥᱮ ᱚᱱᱟ ᱥᱤ ᱥᱚᱢᱚᱭ᱾ ᱛᱚ ᱚᱱᱟᱜᱮ ᱦᱟᱸᱜ ᱪᱟᱞᱟᱜ ᱟᱞᱮ ᱱᱤᱛᱚᱜ ᱫᱟᱠᱟ ᱠᱚ ᱡᱚᱢ ᱵᱟᱲᱟ ᱠᱟᱛᱮᱫ ᱥᱟᱯᱷᱟ ᱦᱚᱴᱚ ᱠᱟᱜᱼᱟ ᱞᱮ ᱚᱱᱟ ᱵᱟᱹᱫᱽ ᱠᱚ ᱦᱟᱸᱜ᱾ ᱛᱚ ᱫᱟᱠᱟ ᱡᱚᱢ ᱠᱚᱫᱚ ᱦᱩᱭᱱᱟ, ᱱᱤᱛᱚᱜ ᱞᱮ ᱪᱟᱞᱟᱜ ᱠᱟᱱᱟ ᱵᱟᱹᱫᱽ᱾ ᱛᱚ ᱪᱚᱞᱚ ᱵᱚᱱ ᱛᱚᱵᱮ ᱪᱟᱞᱟᱣ ᱞᱮᱱ ᱜᱮᱵᱚᱱ ᱦᱟᱸᱜ᱾ ᱫᱮᱞᱟ ᱫᱮᱞᱟ, ᱨᱮᱰᱤ ᱮᱱᱟᱢ ᱥᱮ ᱵᱟᱝ? ᱫᱟᱛᱨᱚᱢ ᱫᱚ? ᱟᱫᱚ ᱥᱟᱯᱷᱟ ᱞᱟᱹᱜᱤᱫ᱾ ᱚ, ᱚᱱᱟ ᱜᱮᱫ? ᱥᱟᱯᱷᱟᱭᱟ᱾ ᱱᱟᱹᱲᱤ ᱜᱮᱫ ᱵᱟᱠᱷᱨᱟ᱾ ᱱᱚᱣᱟ ᱫᱟᱛᱨᱚᱢ ᱫᱚ ᱦᱟᱸᱜ ᱱᱟᱹᱲᱤ ᱜᱮᱫ ᱵᱟᱠᱷᱨᱟ᱾ ᱛᱚ ᱚᱨ ᱛᱮᱢᱟ ᱵᱟᱭ ᱛᱚᱯᱟᱜᱚᱜᱼᱟ ᱥᱮ, ᱩᱱᱟᱹᱜ ᱠᱮᱴᱮᱡ ᱠᱮᱴᱮᱡ ᱱᱟᱹᱲᱤ ᱠᱟᱱᱟ ᱦᱟᱸᱜ, ᱛᱤᱥ ᱠᱚᱨᱮ ᱢᱟᱨᱮ ᱢᱟᱨᱮ ᱱᱟᱹᱲᱤ ᱠᱚ ᱫᱟᱛᱨᱚᱢ ᱛᱮ ᱜᱮᱫ ᱦᱩᱭᱩᱜᱼᱟ᱾ ᱵᱤᱴᱤ, ᱟᱢ ᱫᱚ ᱟᱞᱚᱢ ᱪᱟᱞᱟᱜᱼᱟ᱾ ᱪᱟᱞᱟᱜᱼᱟ? ᱚᱸᱰᱮ ᱞᱚᱥᱚᱫ ᱨᱮ ᱛᱟᱲᱟᱢ ᱫᱟᱲᱮᱭᱟᱜᱼᱟ? ᱦᱮᱸ? ᱞᱚᱥᱚᱫ ᱨᱮᱢ ᱛᱟᱲᱟᱢ ᱫᱟᱲᱮᱭᱟᱜᱼᱟ ᱛᱚ? ᱴᱷᱤᱠ ᱜᱮᱭᱟ᱾ ᱟᱢ ᱫᱚ ᱟᱲᱮ ᱟᱲᱮ ᱛᱮ ᱪᱟᱞᱟᱜ ᱢᱮ, ᱟᱹᱞᱤᱧ ᱱᱚᱝᱠᱟ ᱛᱮᱞᱤᱧ ᱪᱟᱞᱟᱜ ᱠᱟᱱᱟ᱾ ᱛᱚ ᱯᱷᱟᱭᱱᱟᱞᱤ ᱵᱟᱹᱫᱽ ᱫᱚᱞᱮ ᱥᱮᱴᱮᱨ ᱩᱛᱟᱹᱨ ᱮᱱᱟ᱾ ᱟᱫᱚ ᱚᱠᱟᱴᱟᱜ ᱵᱟᱹᱫᱽ ᱞᱮ ᱱᱟᱹᱲᱤ ᱞᱮ ᱛᱩᱫᱟ ᱚᱱᱟ ᱦᱟᱸᱜ ᱟᱭᱳ ᱦᱮᱡ ᱞᱮᱱ ᱜᱮ ᱦᱟᱸᱜ, ᱟᱭᱳ ᱟᱹᱣᱨᱤ ᱦᱤᱡᱩᱜᱼᱟᱭ, ᱟᱭᱳ ᱫᱚ ᱛᱟᱭᱚᱢ ᱟᱠᱟᱱᱟᱭ ᱦᱟᱸᱜ᱾ ᱛᱚ ᱟᱭᱳ ᱦᱮᱡ ᱞᱮᱱ ᱜᱮ, ᱤᱱᱟᱹ ᱯᱚᱨᱮ ᱦᱟᱸᱜ ᱟᱭᱳ ᱜᱮ ᱞᱟᱹᱭᱟ ᱦᱟᱸᱜ ᱚᱠᱟᱴᱟᱜ ᱵᱟᱹᱫᱽ ᱤᱭᱟᱹ ᱦᱩᱭᱩᱜᱼᱟ᱾ ᱦᱳᱭ, ᱤᱱᱠᱟᱹ ᱫᱚ ᱵᱟᱝ ᱟᱹᱛᱤᱧ ᱠᱟᱱᱟ᱾ ᱟᱭᱳ ᱫᱚ ᱦᱟᱹᱱᱤ ᱛᱟᱭᱚᱢ ᱟᱠᱟᱱᱟᱭ, ᱟᱹᱰᱤ ᱥᱟᱺᱜᱤᱧ ᱨᱮ ᱢᱮᱱᱟᱭᱟ᱾ ᱪᱤᱠᱟᱹᱜ ᱠᱟᱱᱟ ᱵᱤᱱ ᱟᱹᱵᱤᱱ ᱫᱚ ᱥᱮᱛᱟ ᱯᱩᱥᱤ? ᱱᱚᱜᱼᱚ ᱱᱚᱛᱮᱱᱟᱜ ᱵᱟᱹᱫᱽ ᱠᱚᱫᱚ ᱠᱚ ᱨᱚᱦᱚᱭ ᱜᱚᱫ ᱠᱟᱜᱼᱟ᱾ ᱚᱱᱟᱴᱟᱜ ᱵᱟᱨᱭᱟ ᱯᱮᱭᱟ ᱵᱟᱹᱫᱽ ᱢᱮᱱᱟᱜᱼᱟ, ᱚᱱᱛᱮ ᱫᱚᱠᱚ ᱨᱚᱦᱚᱭ ᱠᱟᱜᱼᱟ᱾ ᱟᱨ ᱱᱚᱣᱟ ᱫᱚ ᱟᱞᱮᱭᱟᱜ ᱵᱟᱹᱫᱽ ᱠᱟᱱᱟ ᱦᱟᱸᱜ᱾ ᱱᱚᱣᱟ ᱫᱚ ᱯᱩᱨᱟᱹ ᱯᱩᱲᱤᱭᱟᱹ ᱜᱮᱭᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱛᱮ ᱦᱚᱸ ᱯᱩᱲᱤᱭᱟᱹ ᱜᱮᱭᱟ ᱯᱩᱨᱟᱹ᱾ ᱱᱚᱣᱟ ᱦᱚᱸ, ᱱᱚᱣᱟ ᱫᱚ ᱢᱟᱨᱟᱝᱵᱟ ᱛᱟᱠᱚᱣᱟᱜ ᱵᱟᱹᱫᱽ ᱠᱟᱱᱟ᱾ ᱟᱨ ᱱᱚᱜᱼᱚ ᱱᱚᱣᱟᱴᱟᱜ ᱫᱚ ᱦᱟᱸᱜ ᱟᱞᱮᱭᱟᱜ ᱵᱟᱹᱫᱽ ᱠᱟᱱᱟ᱾ ᱛᱚ ᱚᱠᱟᱴᱟᱜ ᱵᱟᱹᱫᱽ ᱦᱟᱸᱜ ᱞᱮ ᱠᱟᱹᱢᱤᱭᱮᱫᱼᱟ ᱞᱮ, ᱚᱠᱟᱴᱟᱜ ᱵᱟᱹᱫᱽ ᱨᱮ ᱦᱟᱸᱜ ᱟᱭᱳ ᱦᱮᱡ ᱞᱮᱱ ᱜᱮ ᱦᱟᱸᱜ᱾ ᱚᱠᱟ ᱵᱟᱹᱫᱽ ᱵᱚ ᱥᱟᱯᱷᱟᱭᱟ ᱢᱟᱲᱟᱝ? ᱦᱟᱱᱟ ᱫᱷᱟᱨᱮ? ᱦᱟᱱᱮ ᱦᱟᱱᱟ ᱤᱭᱟᱹ ᱫᱷᱟᱨᱮ, ᱟᱲᱮ ᱫᱷᱟᱨᱮ᱾ ᱤᱧ ᱢᱟ ᱵᱟᱹᱧ ᱛᱟᱲᱟᱢ ᱫᱟᱲᱮᱭᱟᱜ ᱠᱟᱱ, ᱞᱮᱸᱡᱮᱫ ᱞᱮᱸᱡᱮᱫ ᱜᱤᱧ ᱵᱩᱡᱷᱟᱹᱣᱮᱫ᱾ ᱱᱚᱜᱼᱚ ᱱᱚᱝᱠᱟ ᱟᱲᱮ ᱯᱩᱨᱟᱹ ᱤᱭᱟᱹ ᱠᱟᱱᱟ, ᱱᱚᱨᱚᱢ ᱠᱟᱱᱟ ᱥᱮ, ᱟᱫᱚ ᱞᱮᱸᱡᱮᱫ ᱞᱮᱸᱡᱮᱫ ᱵᱩᱡᱷᱟᱹᱜ ᱠᱟᱱᱟ᱾ ᱦᱳᱭ, ᱪᱚᱞᱚ ᱟᱫᱚ ᱥᱴᱟᱨᱴ᱾ ᱱᱚᱛᱮ ᱫᱚ ᱯᱩᱨᱟᱹ ᱱᱟᱹᱲᱤ ᱠᱟᱱᱟ ᱱᱚᱜᱼᱚᱭ᱾ ᱱᱚᱣᱟ ᱫᱚᱠᱚ ᱞᱟᱹᱭᱟ ᱪᱩᱴᱩ ᱪᱟᱭᱞᱚᱢ ᱱᱟᱹᱲᱤ᱾ ᱱᱚᱣᱟ ᱫᱷᱟᱨᱮ ᱫᱚ ᱯᱩᱨᱟᱹ ᱟᱹᱰᱤ ᱫᱟᱹᱨᱭᱟᱹ ᱜᱮ ᱱᱟᱹᱲᱤ ᱠᱟᱱᱟ᱾ ᱱᱚᱛᱮ ᱫᱚ ᱟᱲᱮ ᱢᱮᱱᱟᱜᱼᱟ ᱥᱮ, ᱱᱚᱜᱼᱚ ᱱᱚᱛᱮ ᱞᱟᱴᱟ ᱢᱮᱱᱟᱜᱼᱟ᱾ ᱛᱚ ᱱᱚᱛᱮ ᱠᱷᱚᱱᱟᱜ ᱜᱮ ᱱᱚᱣᱟ ᱫᱚ ᱦᱮᱡ ᱟᱠᱟᱱᱟ ᱱᱟᱹᱲᱤ ᱠᱚᱫᱚ ᱡᱚᱛᱚ᱾ ᱦᱟᱱᱛᱮ ᱫᱚ ᱩᱱᱟᱹᱜ ᱵᱟᱭ ᱱᱟᱹᱲᱤ ᱠᱟᱱᱟ᱾ ᱛᱚ ᱱᱚᱛᱮ ᱜᱮ ᱦᱟᱸᱜ, ᱱᱚᱛᱮᱱᱟᱜ ᱜᱮ ᱯᱩᱨᱟᱹ ᱪᱟᱵᱟ ᱦᱩᱭᱩᱜ ᱛᱟᱦᱮᱸᱫ᱾ ᱛᱚ ᱪᱚᱞᱚ ᱛᱚᱵᱮ, ᱤᱧ ᱯᱚᱨᱮᱧ ᱪᱷᱩᱴᱟᱹᱣ ᱩᱛᱟᱹᱨ ᱮᱱ ᱜᱮ᱾ ᱵᱟᱹᱦᱩ ᱢᱟ ᱪᱷᱩᱴᱟᱹᱣ ᱩᱛᱟᱹᱨ ᱮᱱᱟᱭ᱾ ᱪᱮᱫ ᱞᱮᱠᱟ ᱵᱩᱡᱷᱟᱹᱜ ᱠᱟᱱᱟ? ᱦᱮᱸ? ᱱᱚᱜᱼᱚ ᱱᱟ ᱢᱤᱫᱴᱤᱡ ᱡᱚᱱᱛᱨᱚ ᱟᱹᱜᱩ ᱦᱩᱭ ᱠᱟᱱᱟ, ᱱᱚᱣᱟ ᱛᱮᱫᱚ ᱱᱚᱝᱠᱟ ᱦᱩᱭᱩᱜᱼᱟ᱾ ᱡᱟᱦᱟᱸ ᱠᱚ ᱱᱟᱹᱲᱤ ᱠᱚ ᱵᱟᱝ ᱛᱚᱯᱟᱜᱚᱜᱼᱟ ᱥᱮ, ᱱᱚᱝᱠᱟ ᱦᱩᱭᱩᱜᱼᱟ᱾ ᱱᱚᱣᱟ ᱛᱮᱫᱚ ᱯᱩᱨᱟᱹ ᱚᱨᱚᱜᱼᱟ ᱡᱚᱛᱚ, ᱡᱟᱦᱟᱸ ᱛᱤᱱᱟᱹᱜ ᱱᱟᱹᱲᱤ ᱠᱚ ᱛᱟᱦᱮᱱᱟ ᱥᱮ, ᱯᱩᱨᱟᱹ ᱱᱚᱰᱮ ᱥᱟᱵ ᱧᱟᱢᱚᱜᱼᱟ ᱡᱚᱛᱚ᱾ ᱵᱤᱴᱤ ᱫᱚ ᱵᱷᱟᱜᱟᱣ ᱜᱚᱫ ᱮᱱᱟ, ᱩᱱᱤ ᱫᱚ ᱚᱲᱟᱜ ᱤᱫᱤ ᱦᱚᱴᱚ ᱠᱟᱭ ᱠᱟᱱᱟ ᱟᱭᱳ ᱥᱚᱸᱜᱮ ᱛᱮᱜᱮ᱾ ᱠᱟᱴᱠᱚᱢ ᱠᱚ ᱧᱮᱞ ᱧᱟᱢ ᱠᱮᱫ ᱠᱚᱣᱟ, ᱠᱟᱴᱠᱚᱢ ᱠᱚ ᱫᱚᱢᱮ ᱵᱚᱛᱚᱨ ᱟᱠᱚ ᱠᱟᱱᱟ᱾ ᱛᱚ ᱱᱚᱰᱮ ᱟᱲᱮ ᱫᱷᱟᱨᱮ ᱨᱮ ᱚᱸᱰᱮ ᱢᱤᱫᱴᱤᱡ ᱵᱚᱥᱛᱟ ᱞᱮ ᱟᱹᱜᱩ ᱟᱫᱮ ᱛᱟᱦᱮᱱᱟ, ᱚᱸᱰᱮ ᱫᱩᱲᱩᱵ ᱞᱮᱱᱟ ᱵᱤᱴᱤ᱾ ᱛᱚ ᱢᱤᱫᱴᱤᱡ ᱠᱟᱴᱠᱚᱢ ᱟᱡ ᱥᱩᱨ ᱨᱮ ᱦᱮᱡ ᱮᱱ ᱠᱷᱟᱱ ᱫᱚᱢᱮ ᱵᱚᱛᱚᱨ ᱮᱱᱟ, ᱫᱚᱢᱮ ᱜᱟᱨᱡᱟᱣ ᱮᱱᱟ᱾ ᱟᱫᱚ ᱞᱟᱹᱭ, "ᱤᱧ ᱫᱚ ᱚᱲᱟᱜ ᱤᱧ ᱪᱟᱞᱟᱜ ᱜᱮᱭᱟ, ᱚᱲᱟᱜ ᱤᱧ ᱪᱟᱞᱟᱜ ᱜᱮᱭᱟ", ᱨᱟᱜᱮᱜᱼᱟ ᱯᱩᱨᱟᱹ᱾ ᱟᱫᱚ ᱟᱭᱳ ᱤᱫᱤ ᱦᱚᱴᱚ ᱠᱟᱭ ᱠᱟᱱᱟ ᱦᱟᱹᱱᱤ᱾ ᱚᱲᱟᱜ ᱵᱟᱭ ᱡᱷᱟᱹᱞᱟ ᱡᱟᱹᱥᱛᱤ ᱫᱚ, ᱱᱚᱜᱼᱚᱭ ᱛᱚᱨᱟ ᱱᱚᱣᱟ ᱴᱟᱣᱟᱨ ᱡᱟᱦᱟᱸ ᱧᱮᱞᱚᱜ ᱠᱟᱱᱟ, ᱚᱱᱟ ᱥᱩᱨ ᱨᱮᱜᱮ ᱟᱞᱮ ᱚᱲᱟᱜ ᱢᱮᱱᱟᱜᱼᱟ᱾ ᱱᱚᱜᱼᱚᱭ ᱛᱚᱨᱟ ᱱᱚᱣᱟ ᱪᱮᱫ ᱡᱟᱹᱱᱩᱢ ᱫᱟᱨᱮ ᱠᱟᱱ ᱪᱚ ᱱᱚᱣᱟ, ᱟᱹᱰᱤ ᱠᱷᱟᱛᱨᱟ ᱜᱮ ᱯᱩᱨᱟᱹ ᱥᱚᱭᱠᱟᱫ ᱥᱚᱭᱠᱟᱫ ᱡᱚ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱚ ᱥᱩᱨ ᱠᱷᱚᱱᱟᱜ᱾ ᱵᱤᱞᱤᱜᱼᱟ, ᱟᱨᱟᱜ ᱜᱮ ᱵᱤᱞᱤᱜᱼᱟ, ᱟᱹᱰᱤ ᱪᱮᱦᱨᱟ ᱧᱮᱞᱚᱜᱼᱟ᱾ ᱪᱮᱫ ᱠᱟᱱᱟ ᱡᱮ ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱵᱤᱞᱟᱹᱛᱤ᱾ ᱠᱷᱮᱞ ᱡᱚᱝ ᱨᱮ ᱵᱤᱞᱟᱹᱛᱤ ᱢᱟ᱾ ᱱᱚᱰᱮ ᱪᱤᱠᱟᱹᱧ ᱜᱮᱫᱟ ᱚᱱᱟ ᱵᱟᱹᱧ ᱴᱷᱤᱠᱟᱹ ᱫᱟᱲᱮᱭᱟᱜ ᱠᱟᱱᱟ᱾ ᱮ, ᱛᱟᱯᱟᱭᱮᱱ᱾ ᱱᱚᱣᱟ ᱢᱩᱥᱠᱤᱞ ᱜᱮᱭᱟ, ᱱᱚᱣᱟ ᱪᱤᱠᱟᱹᱧ ᱜᱮᱫᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱚᱣᱟ ᱛᱮ ᱤᱭᱟᱹᱭ ᱢᱮ, ᱚᱛᱟ ᱠᱟᱜ ᱢᱮ᱾ ᱡᱟᱹᱱᱩᱢ ᱢᱮᱱᱟᱜᱼᱟ? ᱡᱟᱹᱱᱩᱢ ᱢᱮᱱᱟᱜ ᱜᱮᱭᱟ᱾ ᱡᱟᱸᱜᱟ ᱨᱮ ᱡᱟᱹᱱᱩᱢ᱾ ᱱᱚᱰᱮ ᱧᱩᱨ ᱟᱠᱟᱱ ᱫᱚ ᱡᱟᱹᱱᱩᱢ᱾ ᱤᱭᱟᱹᱭ ᱢᱮ᱾ ᱚᱛᱟ ᱠᱟᱜ ᱢᱮ᱾ ᱟᱹᱰᱤ ᱠᱮᱴᱮᱡᱼᱟ᱾ ᱫᱟᱛᱨᱚᱢ ᱤᱭᱟᱹ ᱠᱟᱱᱟ᱾ ᱨᱮᱦᱮᱫ ᱥᱩᱫᱷᱟᱹ ᱜᱮ ᱛᱩᱫ ᱮᱱᱟ᱾ ᱟᱨ ᱞᱮ ᱟᱹᱰᱤ ᱠᱮᱴᱮᱡᱟ᱾ ᱱᱤᱛᱚᱜ ᱫᱚ ᱚᱛ ᱱᱚᱨᱚᱢ ᱠᱟᱱᱟ᱾ ᱤᱫᱤ ᱦᱚᱴᱚ ᱠᱟᱜ ᱢᱮ᱾ ᱧᱮᱞ ᱫᱟᱲᱮᱭᱟᱜ ᱠᱟᱱ ᱜᱮᱭᱟ ᱯᱮ ᱯᱩᱨᱟᱹ᱾ ᱟᱹᱰᱤ ᱤᱭᱟᱹ ᱜᱮ ᱧᱮᱞᱚᱜ ᱠᱟᱱᱟ᱾ ᱫᱟᱜ ᱟᱹᱜᱩ ᱪᱟᱞᱟᱜ ᱢᱮᱥᱮ ᱫᱩᱥᱟᱹ ᱚᱲᱟᱜ ᱫᱚ᱾ ᱫᱟᱜ ᱛᱮᱛᱟᱝ ᱠᱟᱱᱟ ᱟᱹᱰᱤ ᱡᱳᱨ᱾ ᱫᱟᱜ ᱢᱟᱞᱮ ᱟᱹᱜᱩ ᱛᱚᱨᱟ ᱞᱮᱫ ᱜᱮ, ᱢᱤᱫᱴᱟᱝ ᱵᱳᱛᱚᱞ ᱟᱹᱜᱩ ᱞᱮᱱᱟ, ᱦᱩᱰᱤᱧ ᱫᱷᱟᱨᱟ ᱵᱳᱛᱚᱞ᱾ ᱛᱚ ᱡᱚᱠᱷᱚᱱ ᱟᱭᱳ ᱵᱤᱴᱤ ᱤᱫᱤ ᱦᱚᱴᱚ ᱠᱟᱫ ᱫᱚ, ᱵᱤᱴᱤ ᱫᱚ ᱚᱱᱟ ᱵᱳᱛᱚᱞ ᱫᱚ ᱤᱫᱤ ᱛᱚᱨᱟ ᱠᱮᱫ ᱚᱲᱟᱜ᱾ ᱟᱫᱚ ᱱᱤᱛᱚᱜ ᱫᱟᱜ ᱯᱩᱨᱟᱹ ᱛᱮᱛᱟᱝ ᱠᱟᱫ ᱞᱤᱧᱟ᱾ ᱟᱫᱚ ᱵᱟᱹᱦᱩᱧ ᱵᱷᱮᱡᱟᱭ ᱠᱟᱱᱟ, ᱛᱚ ᱫᱟᱜ ᱟᱹᱜᱩ ᱪᱟᱞᱟᱜ ᱢᱮ᱾ ᱫᱟᱜ ᱵᱟᱝ ᱧᱩ ᱞᱮᱠᱷᱟᱱ ᱫᱟᱲᱮ ᱵᱟᱝ ᱵᱩᱡᱷᱟᱹᱜ ᱠᱟᱱᱟ᱾ ᱱᱤᱛᱚᱜ ᱱᱚᱣᱟ ᱢᱤᱫ ᱞᱟᱭᱤᱱ ᱫᱚ ᱯᱩᱨᱟᱹᱣ ᱠᱟᱱᱟ, ᱱᱚᱣᱟ ᱦᱚᱨᱟ ᱫᱚ ᱯᱩᱨᱟᱹᱣ ᱠᱟᱱᱟ, ᱦᱟᱸᱰᱮ ᱫᱷᱟᱹᱨᱤᱡ ᱯᱩᱨᱟᱹᱣ ᱮᱱᱟ᱾ ᱢᱟᱨᱟᱝ ᱵᱳᱛᱚᱞ ᱛᱮᱜᱮ ᱟᱹᱜᱩᱭ ᱢᱮ, ᱦᱮᱸ? ᱡᱤᱨᱟᱹᱣ ᱦᱟᱛᱟᱲᱚᱜ ᱠᱟᱹᱱᱟᱹᱧ ᱤᱧ ᱫᱚ ᱢᱤᱫ ᱜᱷᱟᱹᱲᱤᱡ᱾ ᱫᱟᱜ ᱛᱤᱱ ᱵᱷᱳᱨ ᱵᱟᱹᱧ ᱧᱩᱭᱟ, ᱩᱱ ᱵᱷᱳᱨ ᱫᱟᱲᱮ ᱜᱮ ᱵᱟᱹᱧ ᱵᱩᱡᱷᱟᱹᱣᱟ᱾ ᱛᱚ ᱟᱲᱮ ᱥᱮᱫ ᱨᱮ ᱫᱩᱲᱩᱵ ᱦᱟᱛᱟᱲ ᱠᱚᱜ ᱦᱩᱭᱩᱜᱼᱟ ᱢᱤᱫ ᱜᱷᱟᱹᱲᱤᱡ᱾ ᱦᱮᱸ, ᱱᱚᱛᱮ ᱨᱮ ᱫᱩᱲᱩᱵ ᱦᱟᱛᱟᱲ ᱦᱩᱭᱩᱜᱼᱟ᱾ ᱫᱩ ᱞᱚᱜᱚᱱ ᱪᱟᱞᱟᱜ ᱢᱮ, ᱟᱨᱚ ᱪᱤᱞᱤ ᱜᱚᱝᱜᱷᱟ ᱠᱚ ᱥᱮ ᱪᱤᱞᱤ ᱠᱚᱢ ᱯᱟᱸᱡᱟᱭᱮᱫ ᱠᱚᱣᱟ᱾ ᱯᱩᱨᱟᱹᱧ ᱞᱚᱥᱚᱫ ᱪᱟᱵᱟᱭᱮᱱᱟ ᱜᱚᱴᱟ᱾ ᱯᱮᱱᱴ ᱠᱚᱛᱤᱧ ᱯᱩᱨᱟᱹ ᱞᱚᱥᱚᱫ ᱪᱟᱵᱟᱭᱮᱱᱟ᱾ ᱫᱟᱜ ᱯᱩᱨᱟᱹ ᱞᱚᱥᱚᱫ ᱨᱮ ᱠᱟᱹᱢᱤ ᱞᱮᱠᱷᱟᱱ ᱫᱚ ᱞᱚᱥᱚᱫ ᱜᱮ, ᱚᱱᱟ ᱫᱚ ᱵᱟᱲᱟᱭ ᱠᱚᱨᱟ ᱜᱮ᱾ ᱱᱚᱣᱟ ᱢᱟ ᱪᱮᱫ ᱦᱚᱸ ᱵᱟᱝ ᱠᱟᱱᱟ, ᱟᱨᱚ ᱡᱚᱠᱷᱚᱱ ᱦᱩᱲᱩ ᱨᱚᱦᱚᱭ ᱦᱩᱭᱩᱜᱼᱟ, ᱛᱚᱞᱟ ᱛᱩᱫ ᱦᱩᱭᱩᱜᱼᱟ, ᱩᱱ ᱥᱚᱢᱚᱭ ᱢᱟ ᱯᱩᱨᱟᱹ ᱟᱨᱚ ᱞᱩᱴᱩ ᱯᱩᱴᱩ ᱪᱟᱵᱟᱜᱼᱟ᱾ ᱱᱚᱣᱟ ᱫᱚ ᱪᱮᱫ ᱦᱚᱸ ᱵᱟᱝ ᱠᱟᱱᱟ, ᱱᱚᱣᱟ ᱢᱟ ᱥᱴᱟᱨᱴᱤᱝ ᱠᱟᱱᱟ᱾ ᱪᱷᱟᱛᱟ ᱟᱹᱜᱩ ᱛᱚᱨᱟᱭ ᱢᱮ, ᱪᱷᱟᱛᱟ᱾ ᱛᱚ ᱫᱟᱜ ᱮ ᱡᱚᱨᱚ ᱜᱚᱫ ᱠᱮᱜᱼᱟ ᱢᱤᱫ ᱵᱟᱨ, ᱟᱨ ᱪᱟᱛᱚᱢ ᱦᱟᱱᱮ ᱦᱟᱱᱛᱮ ᱨᱮ ᱫᱚᱦᱚ ᱦᱚᱴᱚ ᱠᱟᱜᱼᱟᱭ ᱵᱟᱹᱦᱩ, ᱚᱱᱮ ᱚᱱᱟ ᱫᱟᱨᱮ ᱵᱩᱴᱟᱹ ᱴᱷᱮᱱ᱾ ᱟᱨ ᱤᱱᱟᱹᱜ ᱛᱮᱢᱟ ᱤᱧ ᱢᱟ ᱯᱩᱨᱟᱹᱧ ᱞᱚᱦᱚᱫ ᱪᱟᱵᱟᱜᱼᱟ ᱟᱡ ᱱᱚᱰᱮ ᱥᱮᱴᱮᱨ ᱵᱟᱲᱟᱛᱮ᱾ ᱟᱫᱚ ᱤᱧ ᱫᱩᱧ ᱞᱚᱦᱚᱫᱚᱜ ᱨᱮᱦᱚᱸ ᱴᱷᱤᱠ ᱜᱮᱭᱟ, ᱛᱚ ᱱᱚᱣᱟ ᱯᱷᱳᱱ ᱵᱟᱧᱪᱟᱣ ᱞᱟᱹᱠᱛᱤ ᱱᱚᱣᱟᱴᱟᱜ᱾ ᱛᱚ ᱯᱷᱳᱱ ᱞᱚᱦᱚᱫ ᱞᱮᱱᱠᱷᱟᱱ ᱯᱩᱨᱟᱹ ᱢᱩᱥᱠᱤᱞᱚᱜᱼᱟ᱾ ᱛᱚ ᱤᱧ ᱫᱩᱧ ᱞᱚᱦᱚᱫᱚᱜ ᱨᱮᱦᱚᱸ ᱴᱷᱤᱠ ᱜᱮᱭᱟ, ᱛᱚ ᱯᱷᱳᱱ ᱵᱟᱧᱪᱟᱣ ᱵᱟᱠᱷᱨᱟ ᱫᱚ ᱢᱮᱱᱟᱜᱼᱟ ᱢᱤᱫᱴᱟᱝ ᱱᱚᱜᱼᱚ ᱱᱟ ᱡᱚᱜᱟᱲᱴᱟᱜ, ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ ᱯᱞᱟᱥᱴᱤᱠ᱾ ᱛᱚ ᱚᱱᱟ ᱫᱚ ᱮᱱᱟᱝ ᱨᱮᱜᱮᱧ ᱩᱭᱦᱟᱹᱨ ᱡᱩᱛ ᱟᱠᱟᱫᱼᱟ᱾ ᱛᱚ ᱤᱧ ᱫᱩᱧ ᱞᱚᱦᱚᱫᱚᱜ ᱨᱮᱦᱚᱸ ᱴᱷᱤᱠ ᱜᱮᱭᱟ, ᱯᱷᱳᱱ ᱵᱟᱧᱪᱟᱣ ᱞᱟᱹᱠᱛᱤ᱾ ᱛᱚ ᱴᱷᱤᱠ ᱜᱮᱭᱟ, ᱱᱚᱣᱟ ᱨᱮ ᱯᱷᱳᱱᱤᱧ ᱥᱟᱢᱵᱟᱣ ᱦᱟᱛᱟᱲᱟ᱾ ᱟᱨ ᱵᱟᱹᱦᱩ ᱦᱟᱹᱱᱤ ᱥᱮᱴᱮᱨ ᱡᱩᱛ ᱟᱠᱟᱱᱟᱭ ᱦᱟᱸᱜ, ᱦᱤᱡᱩᱜ ᱠᱟᱱᱟᱭ ᱦᱟᱸᱜ, ᱫᱟᱜ ᱟᱹᱜᱩ ᱠᱟᱛᱮ ᱦᱤᱡᱩᱜ ᱠᱟᱱᱟ᱾ ᱛᱚ ᱱᱚᱣᱟ ᱨᱮ ᱯᱷᱳᱱᱤᱧ ᱥᱟᱢᱵᱟᱣ ᱦᱟᱛᱟᱲᱟ᱾ ᱪᱟᱛᱚᱢ ᱥᱮᱴᱮᱨ ᱮᱱᱟ, ᱱᱤᱛᱚᱜ ᱫᱚ ᱠᱳᱱᱳ ᱪᱤᱱᱛᱟᱹ ᱵᱟᱝᱟ᱾ ᱪᱮᱫ ᱟᱢ ᱞᱟᱸᱜᱟᱭᱮᱱᱟᱢ ᱭᱟ? ᱪᱮᱫ? ᱫᱟᱫᱟ ᱵᱟᱢ ᱦᱚᱦᱚ ᱟᱹᱜᱩ ᱞᱮᱫᱮ? ᱫᱟᱫᱟ ᱠᱷᱟᱹᱲᱤ ᱜᱮ ᱚᱲᱟᱜ ᱨᱮ ᱢᱮᱱᱟᱭᱟ᱾ ᱦᱮᱸ? ᱴᱷᱤᱠ ᱜᱮᱭᱟ, ᱫᱟᱜ ᱥᱮᱴᱮᱨ ᱮᱱᱟ, ᱱᱤᱛᱚᱜ ᱫᱟᱜ ᱧᱩ ᱦᱩᱭᱩᱜᱼᱟ᱾ ᱱᱤᱛᱚᱜ ᱫᱚᱞᱤᱧ ᱯᱩᱨᱟᱹᱣ ᱠᱮᱜᱼᱟ᱾ ᱦᱮᱸ? ᱱᱤᱛᱚᱜ ᱫᱚᱧ ᱯᱩᱨᱟᱹᱣ ᱦᱚᱴᱚ ᱠᱟᱜᱼᱟ᱾ ᱱᱤᱛᱚᱜ ᱯᱩᱨᱟᱹᱣ ᱠᱮᱜᱼᱟ? ᱱᱤᱛᱚᱜ ᱱᱟᱣᱟ ᱫᱷᱟᱨᱮ ᱯᱟᱹᱨᱤ ᱠᱟᱹᱢᱤ ᱦᱩᱭᱩᱜᱼᱟ, ᱱᱚᱣᱟ ᱫᱷᱟᱨᱮ ᱫᱚ ᱯᱩᱨᱟᱹᱣ ᱠᱟᱱᱟ᱾ ᱱᱤᱱᱟᱹᱜ ᱛᱤᱧ ᱧᱩ ᱪᱟᱵᱟᱭᱟ ᱫᱟᱜ᱾ ᱱᱚᱣᱟ ᱫᱚ ᱡᱚᱸᱰᱨᱟ ᱠᱚ ᱠᱟᱴᱠᱚᱢ ᱠᱚ᱾ ᱧᱮᱞ ᱢᱮ᱾ ᱨᱟᱭᱤᱴ, ᱡᱟᱦᱟᱸ ᱛᱤᱱᱟᱹᱜ ᱤᱧ ᱞᱟᱹᱭ ᱞᱮᱫ, ᱚᱱᱟ ᱜᱮ᱾ ᱦᱮᱸ, ᱞᱟᱹᱭᱟᱜ ᱫᱚᱢ ᱱᱤᱛ᱾ ᱱᱤᱛᱚᱜ ᱚᱱᱟ ᱫᱟᱲᱮᱧ ᱵᱩᱡᱷᱟᱹᱣ ᱠᱟᱜᱼᱟ᱾ ᱵᱟᱠᱷᱟᱱ ᱯᱩᱨᱟᱹ ᱞᱟᱸᱜᱟ ᱜᱤᱧ ᱵᱩᱡᱷᱟᱹᱣ ᱠᱟᱜᱼᱟ᱾ ᱛᱚ ᱯᱷᱟᱭᱱᱟᱞᱤ ᱯᱩᱨᱟᱹ ᱠᱚᱢᱯᱞᱤᱴ ᱩᱛᱟᱹᱨ ᱠᱮᱜᱼᱟ ᱞᱮ ᱱᱚᱣᱟᱴᱟᱜ ᱵᱟᱹᱫᱽ ᱫᱚ᱾ ᱟᱨ ᱵᱟᱹᱠᱤ ᱛᱟᱦᱮᱸᱭᱮᱱᱟ ᱦᱟᱱᱮ ᱦᱟᱱᱟᱴᱟᱜ ᱵᱟᱹᱫᱽ, ᱦᱟᱹᱱᱤ ᱟᱭᱳ ᱪᱟᱞᱟᱣ ᱠᱟᱱᱟ ᱚᱱᱛᱮ ᱨᱮ᱾ ᱟᱨ ᱱᱚᱜᱼᱚ ᱱᱟ ᱵᱟᱹᱫᱽ ᱦᱟᱸᱜ ᱦᱩᱰᱤᱧ ᱫᱷᱟᱨᱟ ᱵᱟᱹᱫᱽ ᱢᱮᱱᱟᱜᱼᱟ᱾ ᱟᱨ ᱱᱤᱛᱚᱜ ᱫᱚ ᱱᱚᱣᱟ ᱡᱟᱦᱟᱸ ᱛᱤᱱᱟᱹᱜ ᱛᱩᱫ ᱡᱟᱣᱨᱟ ᱟᱠᱟᱫ ᱞᱮ, ᱱᱚᱣᱟ ᱡᱚᱛᱚ ᱡᱟᱣᱨᱟ ᱦᱩᱭᱩᱜᱼᱟ ᱱᱤᱛᱚᱜ ᱫᱚ᱾ ᱢᱟ, ᱚᱠᱟ ᱥᱮᱫ ᱨᱮᱢ ᱡᱟᱣᱨᱟᱭᱮᱫᱼᱟ ᱱᱤᱛᱚᱜ? ᱥᱮ ᱦᱟᱱᱛᱮ ᱟᱲᱮ ᱫᱷᱟᱨᱮ ᱜᱤᱰᱤ ᱦᱩᱭᱩᱜᱼᱟ ᱥᱮ? ᱱᱚᱜᱼᱚ ᱱᱚᱝᱠᱟᱱ ᱱᱟᱹᱲᱤ ᱠᱟᱱᱟ, ᱯᱩᱨᱟᱹ ᱡᱷᱟᱹᱵᱩ᱾ ᱟᱹᱰᱤ ᱴᱷᱮᱡ ᱢᱮᱱᱟᱜᱼᱟ ᱡᱷᱟᱹᱵᱩ, ᱦᱟᱱᱟ ᱠᱚᱨᱮ ᱜᱚᱴᱟ ᱞᱮ ᱡᱟᱣᱨᱟ ᱦᱚᱴᱚ ᱠᱟᱜᱼᱟ᱾ ᱟᱨ ᱱᱚᱣᱟ ᱫᱷᱟᱨᱮ ᱫᱚ ᱠᱚᱢ ᱧᱚᱜ ᱜᱮ ᱛᱟᱦᱮᱸ ᱞᱮᱱᱟ, ᱦᱟᱱᱟ ᱟᱲᱮ ᱫᱷᱟᱨᱮ ᱠᱟᱹᱴᱤᱡ ᱡᱟᱹᱥᱛᱤ ᱧᱚᱜ ᱛᱟᱦᱮᱸ ᱞᱮᱱᱟ᱾ ᱟᱨ ᱦᱟᱱᱟᱴᱟᱜ ᱵᱟᱹᱫᱽ ᱫᱚ ᱦᱟᱸᱜ ᱜᱟᱯᱟ ᱞᱮ ᱥᱟᱯᱷᱟ ᱜᱚᱫ ᱠᱟᱜᱼᱟ᱾ ᱟᱨ ᱱᱚᱜᱼᱚ ᱱᱟᱴᱟᱜ ᱦᱩᱰᱤᱧ ᱴᱚᱯᱨᱟᱜ, ᱚᱱᱟ ᱞᱮ ᱥᱟᱯᱷᱟ ᱜᱚᱫ ᱠᱟᱜᱼᱟ ᱡᱚᱛᱚ᱾ ᱪᱟᱵᱟᱭᱮᱱᱟ ᱡᱚᱛᱚ, ᱡᱚᱛᱚ ᱠᱚᱢᱯᱞᱤᱴ ᱮᱱᱟ᱾ ᱱᱤᱭᱟᱹ ᱜᱮ ᱞᱟᱥᱴ ᱵᱟᱹᱠᱤ ᱢᱮᱱᱟᱜᱼᱟ᱾ ᱞᱮᱸᱡᱮᱫ ᱟᱠᱟᱱᱟ ᱯᱩᱨᱟᱹ᱾ ᱦᱟᱱᱟ ᱫᱷᱟᱨᱮ ᱯᱟᱨᱚᱢ ᱦᱚᱴᱚ ᱠᱟᱜ ᱢᱮ᱾ ᱚᱨ ᱡᱟᱭᱜᱟ ᱦᱚᱸ ᱵᱟᱹᱱᱩᱜᱼᱟ᱾ ᱤᱧᱟᱹᱜ ᱜᱩᱸᱡᱤ ᱨᱮᱱᱟᱜ ᱦᱟᱞᱚᱛ ᱪᱮᱫ ᱦᱩᱭ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱛᱚ, ᱚᱱᱟ ᱠᱷᱟᱹᱛᱤᱨ ᱯᱩᱸᱰ ᱜᱩᱸᱡᱤ ᱫᱚ ᱵᱟᱝ ᱟᱹᱜᱩ ᱞᱟᱹᱠᱛᱤ ᱠᱟᱱᱟ᱾ ᱟᱫᱚ ᱟᱢ ᱢᱚᱱᱮ ᱜᱮᱛᱚ᱾ ᱞᱮᱫ ᱠᱟᱹᱧ ᱯᱩᱸᱰ ᱜᱩᱸᱡᱤ ᱫᱚ ᱵᱟᱹᱧ ᱟᱹᱜᱩᱭᱟ, ᱟᱫᱚᱧ ᱞᱟᱹᱭᱟ, "ᱪᱚᱞᱚ, ᱦᱚᱨᱚᱜ ᱩᱛᱟᱹᱨ ᱠᱟᱜ ᱟᱹᱧ, ᱱᱚᱣᱟ ᱜᱤᱧ ᱤᱫᱤᱭᱟ᱾" ᱟᱫᱚ ᱱᱚᱣᱟ ᱥᱟᱯᱷᱟ ᱦᱩᱭᱩᱜᱼᱟ, ᱟᱫᱚ ᱥᱟᱯᱷᱟᱜ ᱟᱥᱮ ᱵᱟᱝ, ᱵᱟᱹᱧ ᱵᱟᱲᱟᱭᱟ ᱚᱱᱟ ᱫᱚ᱾ ᱦᱮᱸ? ᱟᱢᱟᱜ, ᱤᱧᱟᱹᱜ ᱯᱩᱨᱟᱹ ᱪᱮᱫ ᱞᱮᱠᱟ ᱠᱟᱱᱟ? ᱪᱮᱫ ᱞᱮᱠᱟ ᱠᱟᱱᱟ? ᱱᱚᱣᱟ ᱯᱩᱨᱟᱹ ᱞᱚᱥᱚᱫ ᱛᱮ ᱯᱩᱨᱟᱹ ᱜᱟᱨ ᱪᱟᱵᱟᱭᱮᱱᱟ᱾ ᱱᱚᱣᱟ ᱥᱟᱯᱷᱟᱜ ᱟᱥᱮ ᱵᱟᱝ, ᱚᱱᱟ ᱵᱟᱹᱧ ᱵᱟᱢ ᱦᱚᱨᱯᱚᱨ ᱟᱠᱟᱫ ᱫᱚ᱾ ᱦᱮᱸ? ᱥᱟᱯᱷᱟᱜ ᱟᱥᱮ ᱵᱟᱝ, ᱚᱱᱟ ᱵᱟᱹᱧ ᱵᱟᱲᱟᱭᱟ᱾ ᱪᱚᱞᱚ᱾ ᱤᱧᱤᱡ ᱨᱚᱠᱚᱡ ᱜᱚᱸᱜᱷᱟ᱾ ᱟᱹᱜᱩᱭ ᱢᱮ ᱪᱮᱛᱚᱢ ᱫᱚ᱾ ᱪᱚᱞᱚ ᱟᱫᱚ ᱚᱲᱟᱜ᱾ ᱠᱟᱴᱠᱚᱢ ᱠᱚ ᱥᱮ ᱪᱤᱞᱤ ᱠᱚᱢ ᱦᱟᱞᱟᱝ ᱠᱟᱜ ᱠᱚᱣᱟ? ᱨᱚᱠᱚᱡ ᱜᱚᱸᱜᱷᱟ᱾ ᱪᱮᱫ? ᱟᱢ ᱢᱟ ᱧᱤᱨ ᱦᱮᱡ ᱟᱠᱟᱱ᱾ ᱞᱚᱥᱚᱫᱚᱜ ᱠᱷᱟᱱ ᱫᱚ ᱟᱢ ᱢᱟ ᱵᱟᱢ ᱠᱟᱹᱢᱤ ᱞᱮᱫ ᱠᱟᱹᱢᱤ ᱜᱮ᱾ ᱨᱟᱯᱟᱜ ᱠᱚ ᱛᱟᱞᱟᱝ ᱢᱮ, ᱡᱚᱡᱚ ᱥᱟᱞᱟᱜ ᱨᱤᱫ ᱦᱩᱭᱩᱜᱼᱟ᱾ ᱟᱢ ᱫᱚ ᱵᱟᱝ᱾ ᱠᱟᱴᱠᱚᱢ ᱱᱩᱱᱟᱹᱜ ᱦᱟᱞᱟᱝ ᱥᱟᱵ ᱠᱟᱜ ᱠᱚᱣᱟ, ᱤᱧ ᱥᱟᱵ ᱠᱟᱜ ᱠᱚᱣᱟ᱾ ᱟᱫᱚ ᱵᱟᱢ ᱦᱟᱹᱴᱤᱧᱟ ᱵᱟ? ᱛᱚ ᱴᱷᱤᱠ ᱜᱮᱭᱟ, ᱚᱲᱟᱜ ᱥᱮᱴᱮᱨ ᱦᱩᱭᱮᱱᱟ ᱟᱨ ᱱᱤᱛᱚᱜ ᱫᱚ ᱩᱢ ᱯᱷᱟᱨᱪᱟ ᱵᱟᱲᱟ ᱦᱩᱭᱩᱜᱼᱟ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟ᱾ ᱟᱨ ᱴᱷᱤᱠ ᱜᱮᱭᱟ, ᱟᱨ ᱵᱚᱱ ᱧᱟᱯᱟᱢ ᱱᱮᱠᱥᱴ ᱵᱷᱤᱰᱤᱭᱳ ᱨᱮ᱾ ᱵᱟᱭ ᱵᱟᱭ, ᱡᱚᱦᱟᱨ ᱜᱮ᱾